ᱦᱮ ᱜᱟᱛᱮ ᱠᱚ, welcome back to my channel ST ᱰᱟᱺᱜᱩᱣᱟᱹ ᱠᱚᱲᱟ᱾ ᱛᱚ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱡᱚᱛᱚ ᱜᱮ ᱱᱟᱯᱟᱭ ᱜᱮ ᱢᱮᱱᱟᱜ ᱯᱮᱭᱟ᱾ ᱤᱧ ᱦᱚᱸ ᱵᱷᱚᱜᱚᱵᱟᱱᱟᱜ ᱠᱨᱤᱯᱟ ᱛᱮ ᱱᱟᱯᱟᱭ ᱜᱮ ᱢᱤᱱᱟᱹᱧᱟ᱾ ᱡᱟᱭᱦᱳᱠ᱾ ᱛᱚ ᱪᱚᱞᱚ, ᱛᱮᱦᱮᱧ ᱫᱚ ᱢᱤᱫᱴᱮᱡ ᱵᱞᱚᱜᱟᱨ ᱥᱟᱛᱮ ᱤᱧ ᱯᱚᱨᱤᱪᱚᱭ ᱯᱮᱭᱟ, ᱡᱟᱦᱟᱸᱭ ᱥᱩᱫᱷᱩ ᱵᱞᱚᱜ ᱵᱷᱤᱰᱤᱭᱳ ᱨᱮᱭ ᱤᱡ ᱟᱠᱟᱫᱟ ᱟᱨ ᱛᱟᱪᱷᱟᱲᱟ ᱟᱨ ᱠᱤᱪᱷᱩ ᱜᱮ ᱵᱟᱭ ᱠᱚᱨᱟᱣ ᱟᱠᱟᱫᱟ᱾ বলেন কি? ᱟᱯᱮ ᱫᱚ ᱡᱤᱵᱚᱱ ᱨᱮ ᱱᱟᱱᱟᱱ ᱨᱚᱠᱚᱢ ᱵᱞᱚᱜᱟᱨ ᱯᱮ ᱧᱮᱞ ᱟᱠᱟᱫ ᱠᱚᱣᱟ, ᱡᱮᱢᱚᱱ ᱵᱷᱤᱞᱮᱡᱽ ᱵᱞᱚᱜᱟᱨ, ᱯᱷᱩᱰ ᱵᱞᱚᱜᱟᱨ, ᱫᱤᱥᱚᱢ ᱫᱟᱬᱟᱱ ᱵᱞᱚᱜᱟᱨ ᱤᱛᱛᱟᱫᱤ᱾ ᱠᱤᱱᱛᱩ ᱤᱡ ᱵᱞᱚᱜᱟᱨ ᱯᱮ ᱧᱮᱞ ᱟᱠᱟᱫ ᱠᱚᱣᱟ ᱠᱚᱠᱷᱚᱱᱳ? না। No problem. ᱠᱳᱱᱳ ᱵᱮᱯᱟᱨ ᱵᱟᱹᱱᱩᱜᱼᱟ, ᱤᱧ ᱪᱤᱠᱟᱹ ᱞᱟᱹᱜᱤᱫ ᱦᱤᱱᱟᱹᱧᱟ, ᱤᱧᱤᱧ ᱩᱫᱩᱜ ᱯᱮᱭᱟ ᱚᱠᱚᱭ ᱠᱚᱫᱚ ᱤᱡ ᱵᱞᱚᱜᱟᱨ ᱠᱚ ᱢᱮᱛᱟ ᱠᱚᱣᱟ᱾ Oh my God. ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱠᱷᱮᱞᱟ ᱵᱚᱱ ᱥᱩᱨᱩ ᱞᱮᱜᱮ᱾ আসো খেলবো, খেলা হবে, খেলা হবে। ᱟᱨ ᱦᱮᱸ, ᱤᱧᱟᱹᱜ ᱪᱮᱱᱮᱞ ᱨᱮ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱡᱚᱛᱚ ᱵᱞᱚᱜᱟᱨ ᱦᱟᱱᱟ ᱱᱟᱣᱟ ᱵᱞᱚᱜ ᱩᱫᱩᱜ ᱮᱫ ᱜᱮᱭᱟ ᱠᱚ, ᱠᱤᱱᱛᱩ ᱚᱠᱚᱭ ᱜᱮ ᱤᱡ ᱨᱮᱭᱟᱜ ᱵᱞᱚᱜ ᱫᱚ ᱵᱟᱝ ᱠᱚ ᱩᱫᱩᱜ ᱮᱫᱟ, ᱡᱮ ᱪᱮᱫ ᱞᱮᱠᱟ ᱠᱚ ᱩᱭ ᱛᱟᱦᱮᱱᱟ ᱩᱱᱠᱩ᱾ ᱛᱟᱭ ᱱᱩᱭ ᱫᱤᱫᱤ ᱦᱮᱡ ᱠᱟᱱᱟ ᱟᱭᱟᱜ ᱥᱚᱱᱟ ᱤᱡ ᱩᱫᱩᱜ ᱞᱟᱹᱜᱤᱫ᱾ কি বলছো এসব? ᱦᱮᱸ, ᱦᱚᱲ ᱠᱚᱫᱚ ᱠᱚ ᱢᱮᱱ ᱛᱟᱦᱮᱱᱟ, অনেকেই বলে যে হ্যাঁ, সব ব্লগই দেয়, কিন্তু বৌদিরা হাগার ব্লগ দেয় না। ভেবে দেখলাম যে চলো ঠিক আছে, হাগার ব্লগটাও দেওয়া যাক। ᱦᱮᱸ, ᱮᱠᱫᱚᱢ ᱴᱷᱤᱠᱮᱢ ᱵᱷᱟᱹᱵᱤ ᱠᱟᱫᱟ᱾ ᱡᱚᱛᱚ ᱨᱮᱭᱟᱜ ᱵᱞᱚᱜ ᱮᱢ ᱩᱫᱩᱜ ᱫᱟ, ᱛᱟᱦᱚᱞᱮ ᱤᱡ ᱨᱮᱭᱟᱜ ᱵᱞᱚᱜ ᱫᱚ ᱪᱮᱫ ᱵᱟᱢ ᱩᱫᱩᱜᱟ, ᱡᱮ ᱪᱮᱫ ᱞᱮᱠᱟ ᱤᱡ ᱮᱢ ᱫᱩᱲᱩᱵ ᱠᱟᱱᱟ, ᱴᱷᱤᱠ ᱥᱮ ᱵᱟᱝ? চলো, তোমাদের জন্য একটু হাগার ব্লগটা দিয়ে দিই। তো তার আগে একটু মেকআপ করতে হবে। What? Makeup ᱠᱟᱛᱮ ᱫᱚ ᱚᱠᱚᱭ ᱫᱟᱜ ᱥᱟᱡᱟ ᱵᱷᱟᱞᱟ? জানি না। ᱫᱟᱜ ᱥᱮᱫ ᱮᱢ ᱪᱟᱞᱟᱜ ᱠᱟᱱᱟ ᱥᱮ ᱯᱟᱨᱴᱤ ᱛᱮᱢ ᱪᱟᱞᱟᱜ ᱠᱟᱱᱟ ᱡᱮ ᱢᱮᱠᱟᱯ ᱮᱢ ᱫᱩᱲᱩᱵ ᱟᱠᱟᱱᱟ? মানে, এটা কোনো কথা? সব সময় মেকআপ করি না, ব্লগে তো আমাকে দেখতেই পাও ন্যাচারাল থাকি আমি, ন্যাচারাল থাকতেই পছন্দ করি। ᱦᱮᱸ, ᱚᱠᱚᱭ ᱢᱮᱱᱫᱟ ᱟᱢ ᱫᱚ ᱢᱮᱠᱟᱯᱚᱜ ᱛᱟᱦᱮᱱᱟ? ᱵᱤᱱ ᱢᱮᱠᱟᱯ ᱛᱮᱜᱮ ᱟᱢ ᱫᱚ ᱱᱚᱜᱼᱚ ᱱᱚᱝᱠᱟᱢ ᱧᱮᱞᱚᱜ ᱛᱟᱦᱮᱱᱟ᱾ ᱚᱠᱚᱭ ᱢᱮᱱᱟ ᱱᱚᱣᱟ ᱫᱚ ᱢᱮᱠᱟᱯ ᱞᱩᱠ ᱠᱟᱱᱟ? ᱱᱚᱣᱟ ᱫᱚ ᱟᱢᱟᱜ ᱱᱮᱪᱟᱨᱟᱞ ᱞᱩᱠ ᱞᱮᱠᱟ ᱧᱮᱞᱚᱜ ᱠᱟᱱᱟ᱾ ᱚᱠᱚᱭ ᱢᱮᱱᱟ ᱱᱚᱣᱟ ᱫᱚ ᱢᱮᱠᱟᱯ ᱟᱠᱟᱱᱟᱢ ᱟᱢ ᱫᱚ? ও তো দেবই, হাগতে আমাকে হবেই, আর হাগার ব্লগও আমি দেবই। ᱟᱨᱮ ᱵᱟᱯᱨᱮ, ᱤᱧ ᱢᱟᱧ ᱢᱚᱱᱮᱭᱮᱫ ᱛᱟᱦᱮᱱ ᱱᱩᱭ ᱫᱚ ᱠᱷᱟᱹᱞᱤ ᱢᱚᱡᱟ ᱠᱮᱫᱟ, ᱟᱹᱱᱠᱷᱟᱹᱭ ᱜᱮ ᱢᱮᱱᱮᱫ ᱛᱟᱦᱮᱱᱟ ᱡᱮ ᱤᱧ ᱫᱚᱧ ᱠᱮᱢᱮᱨᱟ ᱨᱮᱧ ᱩᱫᱩᱜ ᱯᱮᱭᱟ ᱫᱟᱜ ᱥᱮᱫ᱾ ᱱᱤᱛᱚᱜ ᱢᱟ ᱥᱟᱹᱨᱤᱱᱟᱜ ᱜᱮ ᱵᱟᱛᱷᱨᱩᱢ ᱨᱮ ᱵᱚᱞᱚ ᱟᱠᱟᱱ ᱠᱮᱢᱮᱨᱟ ᱟᱛᱮ, ᱟᱨ ᱫᱟᱜ ᱥᱮᱫ ᱦᱚᱸᱢ ᱫᱩᱲᱩᱵ ᱟᱠᱟᱱ ᱢᱟ᱾ থালাটা না এত কষা হয়ে গেছিল বাবা, কি বলবো, প্রচণ্ড। আজ 3 দিন পরে প্রায় মানে হাগু করছি, তো সেই কারণে প্রচণ্ড গন্ধ বেরোচ্ছিল। ᱢᱟ, ᱪᱮᱫᱟᱜ ᱵᱟᱝ ᱠᱮᱴᱮᱡᱚᱜ ᱛᱟᱭᱟ ᱤᱡ ᱠᱚ ᱜᱟᱛᱮ ᱠᱚ? ᱟᱯᱮ ᱜᱮ ᱢᱮᱱ ᱯᱮ, ᱥᱟᱨᱟᱫᱤᱱ ᱡᱩᱫᱤ ᱵᱷᱞᱚᱜ ᱵᱷᱤᱰᱤᱭᱳ ᱨᱮ ᱵᱮᱥᱛᱚᱢ ᱛᱟᱦᱮᱱᱟ ᱵᱟᱝ ᱤᱡ ᱠᱟᱛᱮ, ᱛᱟᱦᱞᱮ ᱤᱡ ᱫᱚ ᱠᱮᱴᱮᱡᱚᱜ ᱛᱟᱢ ᱵᱟᱠᱷᱟᱡ ᱫᱚ ᱪᱤᱠᱟᱹᱜ ᱛᱟᱢᱟ ᱢᱟᱥᱮ? ᱴᱷᱤᱠ ᱥᱮ ᱵᱟᱹᱧ ᱢᱮᱱᱫᱟ? তারপরে এই দেখো, আবার এই দেখো, তোমাদেরকে ওই যে হাগুটাও শেয়ার করে দিলাম, দেখ। ᱪᱷᱤ, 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 ᱪᱷᱤ᱾ ᱤᱡ ᱠᱚᱦᱚᱸᱭ ᱩᱫᱩᱜ ᱮᱫ ᱛᱟᱭᱟ᱾ ᱱᱩᱭ ᱫᱚ ᱪᱮᱫ ᱞᱮᱠᱟᱱ ᱵᱟᱹᱦᱩ ᱠᱩᱲᱤᱭᱟ? ᱪᱷᱤ, ᱤᱡ ᱠᱚᱦᱚᱸᱢ ᱩᱫᱩᱜ ᱮᱫ᱾ ᱛᱷᱚᱲᱟ ᱜᱟᱱ ᱫᱚ ᱞᱟᱡᱟᱜ ᱢᱮ᱾ ᱞᱟᱡᱟ ᱫᱚ ᱚᱠᱟᱨᱮᱢ ᱫᱚᱦᱚ ᱟᱠᱟᱫᱟ? ᱟᱭᱳ ᱦᱚᱲ ᱡᱚᱱᱢᱚ ᱠᱟᱱᱟ᱾ ᱪᱷᱤ, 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 ᱪᱷᱤ᱾ ছি, ছি, ছি। ᱱᱩᱭ ᱟᱭᱳ ᱦᱚᱲ ᱨᱮᱱ ᱡᱟᱢᱟᱭ ᱠᱚᱲᱟ ᱫᱚ ᱡᱟᱹᱱᱤᱡ ᱪᱮᱫ ᱜᱮ ᱵᱟᱭ ᱢᱮᱛᱟᱭᱟ, ᱚᱱᱟ ᱞᱟᱹᱜᱤᱫ ᱫᱚ ᱱᱚᱝᱠᱟᱱᱟᱜ ᱵᱷᱤᱰᱤᱭᱳ ᱠᱚᱫᱚᱭ ᱡᱩᱛ ᱮᱫᱟ᱾ ᱟᱡ ᱡᱟᱢᱟᱭ ᱡᱩᱫᱤ ᱵᱟᱨᱚᱱ ᱞᱟᱭ ᱠᱷᱟᱡ, ᱛᱟᱦᱞᱮ ᱱᱚᱝᱠᱟᱱᱟᱜ ᱵᱷᱤᱰᱤᱭᱳ ᱫᱚ ᱵᱟᱭ ᱡᱩᱛ ᱠᱮᱭᱟ᱾ কথাটা ঠিকই বলেছেন। ᱪᱷᱤ, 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 ᱪᱷᱤ᱾ ᱛᱷᱚᱲᱟ ᱜᱟᱱ ᱫᱚ ᱞᱟᱡᱟᱜ ᱢᱮ, ᱟᱭᱳ ᱦᱚᱲ ᱡᱚᱱᱢᱚ ᱠᱟᱱᱟ᱾ ᱪᱷᱤ, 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 ᱪᱷᱤ᱾ ᱮᱵᱟᱨᱮᱢ ᱵᱷᱤᱰᱤᱭᱳ ᱠᱮᱫᱟᱢ, ᱵᱷᱟᱹᱞᱤ ᱠᱮᱫᱟᱢ, ᱮᱵᱟᱨᱮ ᱚᱱᱟ ᱤᱡ ᱜᱮ ᱡᱚᱢ ᱢᱮ, ᱛᱟᱦᱞᱮ ᱟᱨᱚ ᱵᱷᱟᱹᱞᱤ ᱵᱷᱟᱹᱞᱤ ᱵᱷᱤᱭᱩᱥ ᱮᱢ ᱧᱟᱢᱟ, ᱵᱮᱥᱤ ᱵᱮᱥᱤ᱾ ᱡᱚᱛᱚ ᱥᱚᱵ ᱪᱷᱤ, ᱞᱚᱡᱡᱟᱨ ᱵᱤᱥᱚᱭ᱾ ᱪᱷᱤ, ᱪᱷᱤ, ᱪᱷᱤ᱾ ᱤᱱᱟᱹᱜ ᱜᱟᱱ ᱦᱚᱸ ᱞᱟᱡᱟᱜ ᱢᱮ ᱱᱟ᱾ ᱪᱷᱤ, ᱪᱷᱤ, ᱪᱷᱤ᱾ ᱤᱧ ᱜᱮ ᱞᱟᱡᱟᱣ ᱤᱧ ᱟᱹᱭᱠᱟᱹᱣ ᱠᱮᱫᱟ, ᱵᱟᱲᱟᱭᱟᱢ ᱪᱮᱫ, ᱱᱩᱭᱟᱜ ᱵᱷᱤᱰᱤᱭᱳ ᱧᱮᱞ ᱛᱮ᱾ তাই? ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱹᱞᱤ ᱯᱮ ᱟᱹᱭᱠᱟᱹᱣ ᱠᱟᱫᱟ, ᱛᱚ ᱵᱷᱤᱰᱤᱭᱳ ᱨᱮ ᱢᱤᱫᱴᱮᱱ ᱞᱟᱭᱤᱠ ᱮᱢᱟᱣᱟᱜ ᱯᱮ᱾ ᱟᱨ ᱤᱧᱟᱹᱜ ᱪᱮᱱᱮᱞ ᱨᱮ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱫᱚ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ, ᱡᱟᱛᱮ ᱱᱚᱝᱠᱟᱱ ᱜᱮ ᱱᱟᱣᱟ ᱱᱟᱣᱟ ᱵᱷᱤᱰᱤᱭᱳ ᱡᱚᱛᱚ ᱠᱷᱚᱱ ᱞᱟᱦᱟ ᱨᱮᱯᱮ ᱧᱟᱢ ᱫᱟᱲᱮᱭᱟᱜ᱾ ᱛᱚ ᱫᱮᱠᱷᱟ ᱦᱤᱡᱩᱜ ᱠᱟᱱᱟ ᱚᱱᱠᱟ ᱜᱮ ᱚᱱᱱᱚ ᱵᱷᱤᱰᱤᱭᱳ ᱨᱮ, ᱛᱚᱠᱷᱚᱱᱮᱨ ᱡᱚᱱᱱᱚ᱾